ᱧᱮᱞ ᱫᱟᱲᱮ ᱠᱚ ᱠᱟᱱᱟ ᱵᱚᱱ, ᱱᱚᱰᱮ ᱵᱟᱨᱭᱟ ᱦᱟᱹᱠᱩ ᱢᱮᱱᱟᱜ ᱠᱤᱱᱟ ᱞᱟᱹᱴᱩ ᱞᱟᱹᱴᱩ᱾ ᱡᱟᱦᱟᱡᱽ ᱞᱮᱠᱟ᱾ ᱡᱟᱦᱟᱡᱽ ᱞᱮᱠᱟ ᱢᱚᱪᱟ ᱪᱮᱫ ᱞᱮᱠᱟ ᱧᱮᱞᱚᱜ ᱠᱟᱱ ᱛᱟᱭᱟ, ᱟᱨ ᱱᱩᱭ ᱴᱟᱜ ᱦᱟᱹᱱᱤ ᱡᱤᱞᱤᱧ᱾ ᱱᱚᱰᱮ ᱫᱤᱯᱤᱞ ᱫᱮᱭᱟ ᱢᱤᱫ ᱦᱚᱲ ᱧᱮᱞ ᱫᱟᱲᱮᱭᱟᱭ ᱠᱟᱱᱟ ᱵᱚᱱ, ᱛᱤᱱᱟᱹᱜ ᱞᱟᱹᱴᱩ ᱦᱟᱹᱠᱩ ᱠᱟᱱᱟᱭ ᱢᱮᱱᱛᱮ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱱᱤᱛᱚᱜ ᱟᱞᱮ ᱞᱮ ᱪᱟᱞᱟᱜ ᱠᱟᱱᱟ ᱢᱤᱫᱴᱮᱡ ᱟᱞᱮ ᱥᱩᱨ ᱨᱮ ᱢᱮᱱᱟᱜᱼᱟ ᱵᱤᱲᱤᱡᱚᱢ ᱯᱷᱤᱥᱤᱝ ᱦᱟᱨᱵᱟᱨ, ᱟᱫᱚ ᱚᱸᱰᱮ ᱞᱮ ᱢᱚᱦᱰᱟᱣ ᱠᱟᱱᱟ᱾ ᱟᱨ ᱛᱤᱭᱟᱹᱜ ᱫᱟᱲᱮ ᱦᱟᱸᱜ ᱥᱟᱢᱟᱝ ᱞᱟᱠᱷᱟ ᱨᱮ ᱢᱮᱱᱟᱜᱼᱟ᱾ ᱟᱨ ᱦᱮᱸ, ᱱᱤᱱᱟᱹᱜ ᱦᱚᱲ ᱞᱮ ᱦᱤᱡᱩᱜ ᱠᱟᱱᱟ᱾ ᱴᱷᱤᱠ ᱜᱮᱭᱟ, ᱛᱚᱵᱮ ᱚᱸᱰᱮ ᱵᱚᱱ ᱥᱮᱴᱮᱨ ᱞᱮᱱ ᱜᱮ, ᱚᱸᱰᱮᱱᱟᱜ ᱪᱮᱫ ᱞᱮᱠᱟᱱ ᱱᱟᱡᱟᱨᱟ ᱠᱟᱱᱟ ᱟᱨ ᱪᱮᱫ ᱠᱚ ᱢᱮᱱᱟᱜᱼᱟ, ᱚᱱᱟ ᱠᱚᱵᱚᱱ ᱧᱮᱞᱟ ᱛᱤᱦᱤᱧ ᱫᱚ᱾ മരുന്നുകളൊന്നും എന്റെ ഷെഡുകളല്ല. ᱛᱚ ᱱᱚᱜᱼᱚᱭ ᱵᱤᱲᱤᱡᱚᱢ ᱯᱷᱤᱥᱤᱝ ᱦᱟᱨᱵᱟᱨ ᱞᱮ ᱛᱤᱭᱳᱜ ᱠᱮᱫᱟ᱾ ᱱᱤᱭᱟᱹ ᱠᱚᱨᱮ ᱵᱚᱱ ᱧᱮᱞ ᱫᱟᱲᱮᱭᱟᱜ ᱦᱟᱹᱠᱩ ᱠᱚ ᱟᱹᱠᱷᱨᱤᱧᱮᱫ ᱠᱚᱣᱟ᱾ ᱟᱨ ᱞᱟᱦᱟ ᱥᱮᱫ ᱞᱮ ᱪᱟᱞᱟᱜ ᱞᱟᱹᱜᱤᱫ, ᱚᱱᱛᱮ ᱨᱮ ᱪᱮᱫ ᱠᱚ ᱦᱩᱭᱩᱜ ᱠᱟᱱᱟ ᱦᱟᱸᱜ᱾ Santali Beat. ᱧᱮᱞ ᱫᱟᱲᱮ ᱠᱚ ᱠᱟᱱᱟ ᱵᱚᱱ, ᱱᱚᱰᱮ ᱵᱟᱨᱭᱟ ᱦᱟᱹᱠᱩ ᱢᱮᱱᱟᱜ ᱠᱤᱱᱟ ᱞᱟᱹᱴᱩ ᱞᱟᱹᱴᱩ᱾ ᱡᱟᱦᱟᱡᱽ ᱞᱮᱠᱟ᱾ ᱡᱟᱦᱟᱡᱽ ᱞᱮᱠᱟ ᱢᱚᱪᱟ ᱪᱮᱫ ᱞᱮᱠᱟ ᱧᱮᱞᱚᱜ ᱠᱟᱱ ᱛᱟᱭᱟ, ᱟᱨ ᱱᱩᱭ ᱴᱟᱜ ᱦᱟᱹᱱᱤ ᱡᱤᱞᱤᱧ ᱛᱮ᱾ ᱱᱚᱰᱮ ᱫᱤᱯᱤᱞ ᱫᱮᱭᱟ ᱢᱤᱫ ᱦᱚᱲ ᱧᱮᱞ ᱫᱟᱲᱮᱭᱟᱭ ᱠᱟᱱᱟ ᱵᱚᱱ, ᱛᱤᱱᱟᱹᱜ ᱞᱟᱹᱴᱩ ᱦᱟᱹᱠᱩ ᱠᱟᱱᱟᱭ ᱢᱮᱱᱛᱮ᱾ ᱦᱚᱸ᱾ ᱦᱳᱭ, ᱱᱚᱜᱼᱚᱭ ᱦᱤᱨᱠᱟᱹ ᱠᱮᱴᱮᱡ ᱢᱟ, ᱦᱟᱸ᱾ ᱟᱨ ᱱᱚᱣᱟ ᱠᱷᱟᱹᱪᱞᱟᱹᱜ ᱨᱮᱵᱚᱱ ᱧᱮᱞ ᱫᱟᱲᱮ ᱠᱚ ᱠᱟᱱᱟ, ᱚᱸᱰᱮ ᱛᱷᱚᱲᱟ ᱜᱟᱱ ᱠᱚ ᱵᱷᱚᱨᱟᱣ ᱟᱠᱟᱫ ᱠᱚᱣᱟ ᱟᱨ ᱫᱟᱱᱟᱝ ᱟᱠᱟᱫ ᱠᱚᱣᱟ ᱠᱚ᱾ ᱱᱚᱰᱮ ᱦᱟᱹᱠᱩ ᱧᱮᱞ ᱵᱟᱲᱟ ᱠᱟᱛᱮ ᱦᱮᱸ ᱱᱤᱭᱟᱹ ᱠᱚᱨᱮ ᱞᱮ ᱫᱟᱬᱟ ᱵᱟᱲᱟᱭᱮᱫᱟ᱾ ᱥᱟᱢᱟᱝ ᱨᱮ ᱜᱤᱨᱡᱟᱹ ᱚᱲᱟᱜ ᱢᱮᱱᱟᱜᱼᱟ ᱟᱨ ᱱᱚᱣᱟ ᱞᱟᱠᱷᱟ ᱨᱮᱦᱚᱸ ᱜᱤᱨᱡᱟᱹ ᱚᱲᱟᱜ᱾ ᱟᱨ ᱱᱚᱜᱼᱚ ᱱᱚᱝᱠᱟ ᱱᱚᱰᱮ ᱧᱮᱧᱮᱞ ᱞᱟᱹᱜᱤᱫ ᱞᱮ ᱦᱮᱡ ᱟᱠᱟᱱᱟ᱾ ᱦᱟᱱᱛᱮᱱᱟᱜ ᱧᱮᱞᱚᱜᱼᱟ? ᱪᱮᱫ ᱞᱮᱠᱟ? ᱟᱢ ᱤᱧ ᱟᱫᱷᱟᱨ ᱫᱚ ᱵᱟᱝ ᱠᱟᱱᱟ ᱛᱚ? ᱟᱫᱷᱟᱨ ᱫᱚ ᱡᱟᱦᱟᱸᱭ ᱚᱱᱠᱟ ᱜᱮ ᱤᱭᱟᱹ ᱢᱮᱱᱟᱜ ᱛᱟᱠᱚᱣᱟ ᱛᱚ᱾ ᱩᱱᱠᱩ ᱚᱱᱟ ᱚᱸᱰᱮ ᱠᱚ ᱯᱟᱨᱠᱤᱝ ᱞᱟᱹᱜᱤᱫ᱾ ᱚᱸᱰᱮ ᱮᱨᱤᱭᱟ ᱠᱟᱱ ᱛᱟᱠᱚᱣᱟ ᱯᱟᱨᱠᱤᱝ ᱞᱟᱹᱜᱤᱫ᱾ ᱦᱮᱸ? ᱮᱨᱤᱭᱟ ᱠᱟᱱ ᱛᱟᱠᱚᱣᱟ ᱯᱟᱨᱠᱤᱝ ᱞᱟᱹᱜᱤᱫ᱾ ᱚᱠᱟ ᱞᱮᱠᱟ ᱛᱮᱠᱚ ᱯᱟᱨᱠ ᱠᱟᱫᱟ ᱛᱚ, ᱟᱫᱚ ᱚᱱᱠᱟ ᱜᱨᱩᱯ ᱜᱨᱩᱯ ᱛᱷᱚᱨ ᱢᱮᱱᱟᱜ ᱠᱚᱣᱟ᱾ ᱛᱤᱱᱟᱹᱜ ᱦᱚᱲ ᱠᱚ ᱡᱚᱲᱟᱣ ᱠᱟᱱᱟ ᱛᱚ, ᱤᱱᱟᱹᱜ ᱦᱚᱲ ᱛᱮᱠᱚ ᱤᱫᱤᱭᱟ ᱟᱨ ᱠᱚ ᱜᱚᱡ ᱠᱚᱣᱟ ᱟᱨ ᱠᱚ ᱟᱹᱜᱩ ᱠᱚᱣᱟ ᱡᱟᱹᱱᱤᱡ᱾ ᱱᱤᱭᱟᱹ ᱫᱚ ᱢᱤᱫ ᱡᱚᱠᱷᱚᱱ ᱫᱷᱤᱨᱤ ᱛᱟᱦᱮᱸ ᱦᱮᱡ ᱠᱟᱱᱟ, ᱚᱱᱟ ᱫᱚ ᱵᱟᱝ᱾ ᱱᱚᱸᱰᱮ ᱫᱚ ᱚᱱᱠᱟ ᱠᱚ ᱵᱮᱱᱟᱣ ᱠᱟᱫᱟ, ᱡᱮᱢᱚᱱ ᱟᱞᱚ ᱦᱟᱱᱛᱮ ᱠᱷᱚᱡ ᱤᱭᱟᱹ ᱰᱷᱮᱣ ᱦᱤᱡᱩᱜ, ᱟᱞᱚ ᱥᱚᱠᱚᱡᱚᱜ᱾ ᱥᱮᱫ ᱞᱮ ᱪᱟᱞᱟᱜ ᱠᱟᱱᱟ᱾ ᱟᱨ ᱱᱚᱜᱼᱚ ᱱᱚᱸᱰᱮ ᱞᱮᱸᱜᱟ ᱞᱟᱠᱷᱟ ᱨᱮᱵᱚᱱ ᱧᱮᱞ ᱫᱟᱲᱮᱭᱟᱜ ᱠᱟᱱᱟ ᱜᱤᱨᱡᱟᱹ ᱚᱲᱟᱜ ᱛᱤᱱᱟᱹᱜ ᱞᱟᱹᱴᱩ᱾ ᱟᱨ ᱱᱚᱜᱼᱚ ᱱᱤᱭᱟᱹ ᱡᱤᱥᱩ ᱢᱟᱹᱥᱤ ᱨᱮᱭᱟᱜ ᱢᱩᱨᱛᱤ ᱵᱚᱱ ᱧᱮᱞ ᱫᱟᱲᱮᱭᱟᱜ ᱠᱟᱱᱟ᱾ ᱢᱤᱫᱴᱮᱡ ᱥᱮᱨᱮᱧ ᱨᱮ, ᱮᱞᱵᱟᱢ ᱨᱮᱵᱚᱱ ᱧᱮᱞ ᱵᱟᱲᱟ ᱠᱟᱫᱟ ᱯᱟᱥᱮᱡ, ᱚᱱᱟᱨᱮ ᱦᱮᱸ ᱱᱤᱝᱠᱟ ᱜᱮ ᱢᱮᱱᱟᱜᱼᱟ᱾ ᱱᱤᱛᱚᱜ ᱫᱚ ᱞᱮᱸᱜᱟ ᱞᱟᱠᱷᱟ ᱨᱮ ᱵᱮᱱᱟᱜ ᱠᱟᱱ ᱴᱩᱨᱤᱡᱚᱢ ᱤᱱᱴᱟᱨᱱᱮᱥᱱᱟᱞ ᱥᱤ ᱯᱳᱨᱴ ᱞᱮ ᱧᱮᱞ ᱞᱟᱹᱜᱤᱫ᱾ ᱟᱨ ᱱᱚᱜᱼᱚᱭ ᱥᱟᱢᱟᱝ ᱨᱮ ᱧᱮᱞ ᱧᱟᱢᱚᱜ ᱠᱟᱱ ᱠᱨᱮᱱ ᱞᱟᱹᱴᱩ ᱞᱟᱹᱴᱩ ᱢᱮᱱᱟᱜ, ᱱᱚᱣᱟ ᱫᱚ ᱴᱩᱨᱤᱡᱚᱢ ᱤᱱᱴᱟᱨᱱᱮᱥᱱᱟᱞ ᱥᱤ ᱯᱳᱨᱴ ᱠᱚ ᱵᱮᱱᱟᱣ ᱠᱟᱱᱟ᱾ ᱱᱤᱛᱚᱜ ᱠᱟᱨᱤᱵ ᱥᱟᱹᱛᱟᱹᱜ ᱨᱮᱜᱮ ᱢᱮᱱᱟᱜᱼᱟ, ᱛᱷᱚᱲᱟ ᱜᱟᱱ ᱥᱟᱨᱮᱡ ᱠᱟᱱᱟ ᱟᱨ ᱛᱷᱚᱲᱟ ᱫᱤᱱ ᱞᱟᱜᱟᱜᱼᱟ, ᱵᱟᱝᱠᱷᱟᱡ ᱫᱚ ᱥᱟᱹᱛᱟᱹᱜᱼᱟ ᱦᱟᱸᱜ᱾ ᱱᱤᱛᱚᱜ ᱱᱚᱣᱟ ᱥᱤ ᱯᱳᱨᱴ ᱠᱷᱚᱡ ᱟᱨᱦᱚᱸ ᱥᱚᱢᱩᱫᱨᱚ ᱟᱲᱮ ᱟᱲᱮ ᱛᱮᱞᱮ ᱪᱟᱞᱟᱜᱼᱟ᱾ ᱱᱤᱛᱚᱜ ᱫᱚ ᱰᱟᱭᱨᱮᱠᱴ ᱟᱞᱮᱭᱟᱜ ᱨᱩᱢ ᱥᱮᱫ ᱞᱮ ᱪᱟᱞᱟᱜᱼᱟ, ᱱᱚᱣᱟ ᱥᱚᱢᱩᱫᱨᱚ ᱟᱲᱮ ᱟᱲᱮ ᱛᱮ ᱱᱤᱛᱚᱜ ᱫᱚ᱾ ᱱᱤᱛᱚᱜ ᱦᱟᱸᱜ ᱱᱚᱣᱟ ᱢᱩᱪᱟᱹᱫ ᱞᱮ ᱦᱤᱡᱩᱜ ᱠᱟᱱᱟ ᱦᱟᱸᱜ᱾ ᱚᱸᱰᱮ ᱟᱹᱰᱤ ᱢᱚᱡᱽ ᱠᱚ ᱵᱮᱱᱟᱣ ᱠᱟᱫᱟ ᱯᱷᱳᱴᱳ ᱵᱟᱲᱟ ᱞᱟᱹᱜᱤᱫ᱾ ᱟᱨ ᱱᱚᱸᱰᱮᱱᱟᱜ ᱱᱚᱣᱟ ᱞᱟᱠᱷᱟ ᱨᱮ ᱱᱚᱸᱰᱮ ᱞᱮ ᱛᱟᱦᱮᱸ ᱠᱟᱱᱟ ᱮᱱᱟᱱᱚᱜ, ᱟᱨ ᱱᱮᱜᱼᱮ ᱱᱤᱭᱟᱹ ᱠᱚᱨᱮ ᱞᱮ ᱫᱟᱬᱟ ᱟᱹᱪᱩᱨ ᱠᱮᱫᱟ ᱟᱨ ᱢᱩᱪᱟᱹᱫ ᱨᱮ ᱚᱸᱰᱮ ᱞᱮ ᱦᱮᱡ ᱠᱟᱱᱟ᱾ ᱟᱨ ᱱᱚᱣᱟ ᱞᱟᱠᱷᱟ ᱨᱮ ᱧᱮᱞᱚᱜ ᱠᱟᱱ ᱦᱟᱱᱮ ᱡᱤᱞᱤᱧ ᱨᱮ ᱞᱟᱭᱤᱴ ᱦᱟᱣᱩᱥ᱾ ᱱᱤᱛᱚᱜ ᱱᱚᱰᱮ ᱟᱱᱛ ᱱᱚᱣᱟ ᱢᱩᱪᱟᱹᱫ ᱡᱟᱭᱜᱟ ᱨᱮ ᱦᱮᱡ ᱠᱟᱛᱮ ᱚᱸᱰᱮ ᱞᱮ ᱧᱮᱞ ᱵᱟᱲᱟ ᱠᱮᱫᱟ ᱟᱨ ᱞᱟᱦᱟ ᱥᱮᱫ ᱞᱮ ᱪᱟᱞᱟᱜ ᱠᱟᱱᱟ᱾ ᱚᱱᱮ ᱧᱮᱞᱚᱜ ᱠᱟᱱ ᱞᱟᱭᱤᱴ ᱦᱟᱣᱩᱥ, ᱚᱱᱠᱟ ᱦᱚᱛᱮ ᱜᱮ ᱱᱤᱛᱚᱜ ᱟᱞᱮᱭᱟᱜ ᱨᱩᱢ ᱥᱮᱫ ᱞᱮ ᱪᱟᱞᱟᱜᱼᱟ᱾ ᱴᱷᱤᱠ ᱜᱮᱭᱟ, ᱛᱮᱦᱮᱧ ᱫᱚ ᱱᱚᱣᱟ ᱥᱚᱢᱩᱫᱨᱚ ᱟᱲᱮ ᱟᱲᱮ ᱛᱮᱵᱚᱱ ᱫᱟᱬᱟ ᱵᱟᱲᱟ ᱞᱟᱹᱜᱤᱫ᱾ ᱱᱩᱠᱩ ᱵᱟᱠᱚ ᱧᱮᱞ ᱠᱟᱫᱟ ᱱᱚᱣᱟ ᱠᱚᱨᱮ, ᱟᱨ ᱱᱚᱣᱟ ᱠᱚᱨᱮᱧ ᱟᱥᱮᱱᱮᱫ ᱠᱚᱣᱟ᱾ ᱱᱚᱣᱟ ᱠᱚᱨᱮ ᱧᱮᱞ ᱧᱮᱞ ᱛᱮᱞᱮ ᱤᱱᱡᱚᱭ ᱤᱫᱤᱭᱮᱫᱟ᱾ ᱟᱨ ᱱᱚᱣᱟ ᱠᱚᱨᱮ ᱵᱚᱱ ᱧᱮᱞ ᱫᱟᱲᱮᱭᱟᱜᱼᱟ, ᱱᱚᱜᱼᱚ ᱱᱚᱝᱠᱟ ᱟᱲᱮ ᱟᱲᱮ ᱛᱮ ᱢᱚᱥᱡᱤᱫ ᱠᱚ ᱵᱮᱱᱟᱣ ᱵᱟᱲᱟ ᱠᱟᱫᱟ᱾ ᱟᱨ ᱱᱚᱣᱟ ᱥᱚᱢᱩᱫᱨᱚ ᱟᱲᱮ ᱨᱮᱦᱚᱸ ᱵᱚᱱ ᱧᱮᱞ ᱫᱟᱲᱮᱭᱟᱜᱼᱟ, ᱱᱚᱰᱮ ᱛᱤᱱᱟᱹᱜ ᱢᱚᱡᱽ ᱨᱳᱰ ᱠᱚ ᱵᱮᱱᱟᱣ ᱠᱟᱫᱟ ᱪᱟᱞᱟᱜ ᱦᱤᱡᱩᱜ ᱨᱮᱭᱟᱜ᱾ ᱟᱨ ᱦᱚᱸᱜᱼᱚᱭ ᱟᱞᱮ ᱤᱱᱡᱚᱭ ᱦᱚᱛᱮ ᱦᱩᱭᱮ ᱞᱮ ᱪᱟᱞᱟᱜ ᱠᱟᱱᱟ᱾ ᱱᱚᱣᱟ ᱟᱲᱮ ᱟᱲᱮ ᱛᱮ ᱟᱹᱰᱤ ᱢᱚᱡᱽ ᱱᱟᱡᱟᱨᱟ ᱞᱮ ᱧᱮᱞ ᱤᱫᱤᱭᱮᱫᱟ᱾ ᱢᱟ ᱧᱮᱞ ᱢᱮ ᱪᱮᱫ? ᱟᱹᱰᱤ ᱢᱩᱥᱠᱤᱞᱤᱧ ᱟᱹᱭᱠᱟᱹᱣ ᱮᱫᱟ, ᱵᱟᱝᱠᱷᱟᱡ ᱥᱚᱢᱩᱱᱫᱨᱚ ᱨᱮ ᱦᱮᱡ ᱠᱟᱛᱮ ᱵᱚᱞᱮ ᱡᱟᱦᱟᱸᱭ ᱜᱮ ᱟᱣᱟᱡᱽ ᱫᱚ ᱛᱷᱚᱲᱟ ᱜᱟᱱ ᱟᱵᱚ ᱥᱮᱫ ᱯᱟᱥᱮᱡ ᱤᱱᱟᱹᱜ ᱯᱟᱡᱷᱟᱲ ᱫᱚ ᱵᱟᱹᱱᱩᱜ ᱠᱚᱣᱟ, ᱤᱱᱟᱹᱜ ᱰᱷᱮᱨ ᱱᱚᱰᱮ ᱢᱮᱱᱟᱜ ᱠᱚᱣᱟ, ᱧᱮᱞ ᱫᱟᱲᱮ ᱠᱚ ᱠᱟᱱᱟ ᱵᱚᱱ᱾ ᱮᱢᱟᱱ ᱰᱷᱮᱨ ᱠᱚ ᱩᱰᱟᱹᱣ ᱵᱟᱲᱟᱭ ᱠᱟᱱᱟ ᱱᱚᱣᱟ ᱥᱚᱢᱩᱫᱨᱚ ᱟᱲᱮ ᱨᱮ᱾ ᱟᱨ ᱦᱟᱱᱮ ᱦᱟᱱᱛᱮ ᱨᱮ ᱟᱨᱦᱚᱸ ᱡᱟᱦᱟᱡᱽ ᱧᱮᱞ ᱧᱟᱢᱚᱜ ᱠᱟᱱᱟ, ᱞᱟᱹᱴᱩ ᱣᱟᱞᱟ᱾ ᱤᱧ ᱫᱚ ᱠᱷᱩᱵ ᱫᱟᱬᱟᱧ ᱫᱟᱬᱟ ᱦᱚᱪᱚ ᱟᱠᱟᱫ ᱠᱚᱣᱟ, ᱪᱮᱫ ᱞᱮᱠᱟ ᱠᱚ ᱞᱟᱸᱜᱟᱜ ᱠᱟᱱᱟ ᱥᱮ ᱵᱟᱝ᱾ ᱱᱤᱛᱚᱜ ᱟᱞᱮ ᱛᱤᱭᱟᱹᱜ ᱴᱷᱤᱠ ᱠᱟᱛᱮᱢ ᱞᱟᱸᱜᱟ ᱫᱟᱲᱮᱭᱟᱞᱮᱭᱟ᱾ ᱟᱨᱦᱚᱸ ᱟᱫᱷᱟ ᱵᱚᱱ ᱦᱮᱡ ᱟᱠᱟᱱᱟ ᱱᱤᱛᱚᱜ ᱚᱲᱟᱜ ᱨᱩᱣᱟᱹᱲ ᱨᱮᱭᱟᱜ᱾ ᱢᱤᱫᱴᱟᱝ ᱢᱚᱛᱚ ᱜᱚᱪᱚ ᱧᱩᱨᱦᱟᱹ ᱵᱚᱱ ᱛᱤᱧ ᱱᱤᱭᱟᱹ ᱫᱟᱬᱟ᱾ ᱱᱤᱛᱚᱜ ᱱᱚᱣᱟ ᱞᱟᱭᱤᱴ ᱦᱟᱣᱩᱥ ᱵᱤᱪ ᱨᱮᱞᱮ ᱤᱱᱡᱚᱭᱟ᱾ ᱟᱨ ᱥᱟᱢᱟᱝ ᱨᱮ ᱱᱚᱜᱼᱚᱭ ᱥᱮᱴᱮᱨᱚᱜ ᱠᱟᱱᱟ ᱦᱟᱸᱜ ᱞᱟᱭᱤᱴ ᱦᱟᱣᱩᱥ ᱵᱤᱪ᱾ ᱟᱨ ᱱᱚᱜᱼᱚ ᱱᱚᱝᱠᱟ ᱛᱟᱲᱟᱢ ᱛᱟᱲᱟᱢ ᱛᱮ ᱴᱷᱤᱯᱟᱹ ᱴᱷᱟᱯᱮ ᱪᱟᱵᱟᱣ ᱠᱟᱱᱟᱞᱮ ᱦᱟᱸᱜ᱾ ᱛᱟᱲᱟᱢ ᱛᱟᱲᱟᱢ ᱛᱮ ᱫᱟᱬᱟᱱ ᱠᱚᱫᱚ ᱟᱵᱚ ᱥᱮᱫ ᱥᱚᱜᱚᱭ ᱵᱚᱱ ᱫᱟᱬᱟᱱ ᱠᱟᱱᱟ ᱦᱟᱸᱜ, ᱟᱨ ᱱᱚᱸᱰᱮ ᱫᱚ ᱛᱤᱱᱟᱹᱜ ᱡᱤᱞᱤᱧᱟ ᱦᱟᱸᱜ? ᱱᱚᱜᱼᱚᱭ ᱱᱤᱛᱚᱜ ᱞᱟᱭᱤᱴ ᱦᱟᱣᱩᱥ ᱵᱤᱪ ᱞᱮ ᱥᱮᱴᱮᱨ ᱮᱱᱟ, ᱟᱨ ᱱᱤᱛᱚᱜ ᱱᱟᱡᱟᱨᱟ ᱱᱚᱜᱼᱚ ᱱᱚᱝᱠᱟ ᱯᱩᱨᱟᱹ ᱱᱚᱣᱟ ᱵᱤᱪ ᱟᱲᱮ ᱟᱲᱮ ᱛᱮ ᱛᱤᱱᱟᱹᱜ ᱰᱷᱮᱨ ᱦᱚᱲ ᱠᱚ ᱡᱟᱨᱣᱟ ᱵᱟᱲᱟᱣ ᱠᱟᱱᱟ, ᱧᱮᱞ ᱫᱟᱲᱮᱭᱟᱜ ᱠᱟᱱᱟ ᱵᱚᱱ ᱱᱚᱜᱼᱚ ᱱᱚᱝᱠᱟ ᱛᱮ᱾ ᱟᱨ ᱱᱚᱜᱼᱚ ᱱᱚᱣᱟ ᱨᱮᱥᱴᱩᱨᱮᱱᱴ ᱥᱮᱫ ᱨᱮ ᱯᱷᱤᱞᱢ ᱠᱚ ᱵᱮᱱᱟᱣ ᱠᱟᱱᱟ᱾ ᱟᱨ ᱱᱚᱜᱼᱚ ᱱᱤᱭᱟᱹ ᱠᱚᱨᱮ ᱟᱞᱮ ᱤᱱᱡᱚᱭ ᱡᱚᱝᱟᱜ ᱠᱟᱱᱟᱞᱮ ᱢᱚᱡᱽ ᱜᱮ᱾ ᱜᱤᱛᱤᱡ ᱞᱮᱜᱟᱜ ᱟᱵᱚᱱ ᱟᱵᱚ, ᱜᱤᱛᱤᱡ ᱞᱮᱜᱟᱜ ᱟᱵᱚᱱ ᱵᱮᱰ ᱨᱮ᱾ ᱵᱮᱰ ᱨᱮᱵᱚᱱ ᱜᱤᱛᱤᱡ ᱞᱮᱜᱟᱜᱼᱟ᱾ ᱥᱟᱹᱨᱤ ᱫᱩᱞᱟᱹᱲ ᱛᱚᱞᱟᱥ ᱨᱤᱧ ᱩᱰᱩᱝ ᱞᱮᱱᱟ ᱤᱧ, ᱚᱠᱟᱨᱮ ᱦᱟᱪ ᱪᱟᱸᱫᱚᱧ ᱥᱮᱴᱮᱨᱮᱱᱟ᱾ ᱱᱤᱭᱟᱹ ᱵᱚᱱ ᱧᱮᱞᱮᱫ ᱠᱟᱱ, ᱱᱤᱭᱟᱹ ᱫᱚ ᱞᱟᱭᱤᱴ ᱦᱟᱣᱩᱥ ᱵᱤᱪ ᱠᱟᱱᱟ᱾ ᱟᱨ ᱱᱚᱜᱼᱚ ᱱᱚᱝᱠᱟ ᱱᱚᱣᱟ ᱞᱟᱭᱤᱴ ᱦᱟᱣᱩᱥ ᱵᱤᱪ ᱨᱮᱞᱮ ᱫᱟᱬᱟ ᱵᱟᱲᱟ ᱡᱚᱝᱟᱜ ᱠᱟᱱᱟ, ᱟᱹᱰᱤ ᱞᱮ ᱢᱚᱥᱛᱤᱭᱮᱫᱟ᱾ ᱦᱮᱸ, ᱨᱚᱲ ᱛᱟᱞᱟᱝ ᱢᱮ᱾ ᱱᱚᱰᱮ ᱠᱚ ᱥᱮᱞᱯᱷᱤ ᱠᱟᱱᱟ, ᱵᱟᱝ ᱠᱚᱭᱟ? ᱜᱩᱞᱟᱯ ᱵᱟᱦᱟ ᱨᱩᱯ ᱟᱢᱟᱜ ᱦᱟᱭ ᱵᱟᱜᱟᱱ ᱛᱟᱞᱟᱨᱮ ᱢᱩᱞᱩᱭ ᱢᱩᱞᱩᱭ ᱪᱟᱜ ᱮᱢ ᱞᱟᱸᱫᱟᱣᱟᱹᱧ ᱠᱟᱱ᱾ ᱰᱟᱹᱵᱽᱨᱟᱹ ᱵᱚᱨᱥᱟ ᱜᱮ ᱢᱚᱡᱽ ᱫᱚᱢ ᱟᱹᱭᱠᱟᱹᱣᱟ? ᱥᱚᱢᱩᱫᱨᱚ ᱨᱮ ᱦᱮᱡ ᱠᱟᱛᱮ ᱵᱚᱞᱮ ᱱᱚᱣᱟ ᱮᱠᱥᱤᱴ ᱵᱩᱞᱩᱝ ᱫᱟᱜ ᱵᱟᱢ ᱠᱚᱯᱮᱫ ᱵᱟᱲᱟ ᱞᱮᱠᱷᱟᱡ ᱫᱚ ᱚᱱᱠᱟ ᱜᱮ ᱢᱚᱡᱟ ᱫᱚ᱾ ᱵᱩᱞᱩᱝ ᱫᱟᱜ᱾ ᱢᱩᱞᱤᱧᱟ ᱵᱟᱜᱟᱱ ᱛᱟᱞᱟ ᱟᱞᱚᱢ ᱵᱟᱹᱜᱤᱣᱟᱹᱧᱟ᱾ ᱜᱩᱞᱟᱯ ᱵᱟᱦᱟ ᱨᱩᱯ ᱟᱢᱟᱜ᱾ ᱤᱱᱟᱹᱜ ᱫᱤᱱ ᱵᱟᱫ ᱯᱷᱟᱥᱴ ᱵᱟᱨ ᱤᱱᱟᱹᱜ ᱰᱷᱮᱨ ᱦᱚᱲ, ᱯᱩᱱ ᱦᱚᱲ ᱩᱛᱟᱹᱨ ᱢᱤᱫ ᱫᱷᱟᱣ ᱨᱮ ᱢᱚᱠᱟ ᱞᱮ ᱧᱟᱢ ᱠᱟᱫᱟ ᱫᱟᱬᱟᱱ ᱞᱟᱹᱜᱤᱫ᱾ ᱟᱨ ᱱᱚᱣᱟ ᱵᱤᱪ ᱨᱮᱞᱮ ᱫᱟᱬᱟ ᱠᱮᱫᱟ ᱯᱩᱨᱟᱹ᱾ ᱟᱨᱦᱚᱸ ᱟᱹᱣᱨᱤ ᱥᱮᱴᱮᱨᱚᱜᱼᱟ ᱟᱞᱮᱭᱟᱜ ᱠᱚᱴᱮᱡᱽ ᱥᱮ᱾ ᱟᱨ ᱱᱤᱛᱚᱜ ᱫᱚ ᱱᱚᱣᱟ ᱵᱤᱪ ᱟᱲᱮ ᱟᱲᱮ ᱛᱮᱵᱚᱱ ᱪᱟᱞᱟᱜᱼᱟ ᱟᱞᱮᱭᱟᱜ ᱠᱚᱴᱮᱡᱽ᱾ ᱛᱤᱱ ᱢᱟ ᱛᱟᱲᱟᱢ ᱥᱟᱠᱟᱢ ᱵᱟᱢ ᱪᱤᱠᱟᱹᱜᱼᱟ, ᱠᱟᱴᱠᱚᱢ ᱢᱟ ᱤᱥᱤᱱ ᱵᱟᱞᱟ ᱢᱟ ᱵᱟᱯᱮ ᱡᱚᱢ ᱦᱚᱪᱚᱭᱮᱫᱤᱧ, ᱦᱟᱱᱮ ᱯᱞᱮᱭᱟᱨ ᱠᱚᱯᱮ ᱧᱮᱞ ᱦᱚᱪᱚᱭᱮᱫᱤᱧ᱾ ᱫᱮᱞᱟ, ᱟᱪᱪᱷᱟ, ᱚᱱᱛᱮ ᱨᱮᱵᱚᱱ ᱡᱚᱢ ᱠᱚᱣᱟ ᱤᱥᱤᱱ ᱵᱟᱞᱟ᱾ ᱡᱚᱢ ᱧᱩ ᱠᱟᱛᱮ ᱛᱷᱚᱲᱟ ᱛᱟᱠᱚᱛ ᱧᱚᱜ ᱟᱹᱭᱠᱟᱹᱜᱼᱟ ᱛᱚ᱾ ᱩᱱᱠᱩᱣᱟᱜ ᱡᱟᱸᱜᱟ ᱵᱟᱝ ᱧᱮᱞᱚᱜᱼᱟ, ᱡᱷᱟᱝᱠᱟᱨ ᱡᱷᱟᱝᱠᱟᱨ ᱠᱚ᱾ ᱠᱟᱴᱠᱚᱢ᱾ ᱦᱟᱱᱮ ᱡᱮ ᱥᱤᱥᱤ ᱠᱮᱢᱮᱨᱟ ᱩᱰᱟᱹᱣ᱾ ᱞᱟᱭᱤᱴ ᱦᱟᱣᱩᱥ ᱵᱤᱪ ᱠᱷᱚᱱ ᱱᱚᱜᱼᱚᱭ ᱱᱤᱛᱚᱜ ᱦᱟᱣᱟ ᱵᱤᱪ ᱞᱮ ᱥᱮᱴᱮᱨ ᱟᱠᱟᱱᱟ᱾ ᱟᱨ ᱚᱸᱰᱮ ᱜᱮ ᱵᱷᱮᱜᱟᱨ ᱢᱮᱱᱟᱜᱼᱟ᱾ ᱱᱚᱜᱼᱚ ᱱᱤᱭᱟᱹ ᱴᱟᱣᱟᱨ ᱧᱮᱞᱚᱜ ᱠᱟᱱ, ᱱᱚᱸᱰᱮ ᱠᱷᱚᱱ ᱱᱚᱸᱰᱮ ᱫᱚ ᱦᱟᱣᱟ ᱵᱤᱪ, ᱟᱨ ᱦᱟᱱᱟ ᱱᱟᱠᱷᱟ ᱫᱚ ᱦᱩᱭᱱᱟ ᱞᱟᱭᱤᱴ ᱦᱟᱣᱩᱥ ᱵᱤᱪ᱾ ᱱᱚᱝᱠᱟ ᱟᱨ ᱱᱚᱜᱼᱚᱭ ᱫᱟᱜ ᱟᱲᱮ ᱟᱲᱮ ᱛᱮᱞᱮ ᱪᱟᱞᱟᱜ ᱠᱟᱱᱟ᱾ ᱱᱟᱡᱟᱨᱟ ᱵᱚᱱ ᱧᱮᱞ ᱫᱟᱲᱮᱭᱟᱜᱼᱟ ᱱᱤᱛᱚᱜ ᱦᱚᱸ ᱱᱚᱝᱠᱟ᱾ ᱱᱚᱸᱰᱮ ᱪᱟᱸᱫᱚ ᱱᱤᱛ ᱦᱚᱸ ᱢᱮᱱᱟᱭ ᱜᱮᱭᱟ᱾ ᱟᱨ ᱥᱚᱢᱚᱭ ᱵᱚᱱ ᱧᱮᱞ ᱞᱮᱠᱷᱟᱱ ᱱᱤᱛ ᱦᱚᱸ 7:45 ᱦᱩᱭ ᱠᱟᱱᱟ, ᱟᱹᱣᱨᱤ ᱦᱟᱹᱥᱩᱨᱚᱜᱼᱟ᱾ ᱵᱟᱹᱭ ᱵᱟᱹᱭ ᱛᱮ ᱱᱤᱛᱚᱜ ᱨᱩᱣᱟᱹᱲ ᱦᱩᱭᱩᱜ ᱠᱟᱱᱟ ᱦᱟᱸᱜ ᱱᱚᱣᱟ ᱵᱤᱪ ᱨᱮ᱾ ᱱᱤᱛᱚᱜ ᱱᱚᱣᱟ ᱵᱤᱪ ᱨᱮᱞᱮ ᱧᱮᱞ ᱢᱚᱠᱚᱧᱚᱜ ᱠᱟᱱᱟ ᱦᱟᱸᱜ, ᱟᱨᱦᱚᱸ ᱥᱚᱢᱩᱫᱨᱚ ᱵᱤᱪ ᱪᱟᱞᱟᱜ ᱦᱩᱭᱩᱜᱼᱟ᱾ ᱚᱸᱰᱮ ᱛᱤᱱᱟᱹᱜ ᱥᱚᱢᱚᱭ ᱞᱮ ᱛᱤᱭᱳᱜ ᱫᱟ ᱦᱟᱸᱜ, ᱪᱮᱫ ᱞᱮᱠᱟ ᱟᱹᱭᱩᱵᱚᱜ ᱠᱟᱱᱟᱞᱮ ᱥᱮ ᱪᱮᱫ ᱞᱮᱠᱟᱜ ᱠᱟᱱᱟᱞᱮ ᱦᱟᱸᱜ᱾ ᱟᱨ ᱱᱤᱛᱚᱜ ᱱᱟᱡᱟᱨᱟ ᱦᱚᱸᱜᱼᱚ ᱱᱚᱝᱠᱟ, ᱱᱤᱭᱟᱹ ᱪᱟᱞᱟᱜ ᱚᱠᱛᱮ ᱨᱮᱦᱚᱸ ᱱᱚᱜᱼᱚ ᱱᱚᱝᱠᱟ ᱱᱚᱸᱰᱮ ᱟᱭᱢᱟ ᱰᱷᱮᱨ ᱦᱚᱲ ᱠᱚ ᱤᱱᱡᱚᱭ ᱡᱚᱝᱟᱜ ᱠᱟᱱᱟ ᱱᱚᱣᱟ ᱵᱤᱪ ᱨᱮᱦᱚᱸ᱾ ᱥᱳ ᱯᱷᱟᱭᱱᱟᱞᱤ ᱱᱤᱛᱚᱜ ᱱᱚᱣᱟ ᱥᱚᱢᱩᱫᱨᱚ ᱵᱤᱪ ᱞᱮ ᱥᱮᱴᱮᱨ ᱮᱱᱟ᱾ ᱱᱚᱸᱰᱮ ᱧᱮᱞᱚᱜ ᱠᱟᱱ ᱱᱚᱜᱼᱚᱭ ᱱᱤᱭᱟᱹ ᱫᱚ ᱥᱚᱢᱩᱫᱨᱚ ᱵᱤᱪ ᱦᱩᱭᱱᱟ᱾ ᱟᱨ ᱱᱚᱜᱼᱚᱭ ᱱᱤᱛ ᱦᱚᱸ ᱟᱹᱣᱨᱤ ᱟᱹᱭᱩᱵᱚᱜᱼᱟ᱾ ᱟᱨ ᱧᱮᱞ ᱫᱟᱲᱮᱭᱟᱜ ᱱᱤᱛ ᱦᱚᱸ ᱱᱚᱸᱰᱮ ᱢᱮᱱᱟᱜ ᱠᱚᱜᱮᱭᱟ ᱦᱚᱲ ᱠᱚ, ᱴᱩᱨᱤᱥᱴ ᱠᱚ᱾ ᱟᱨ ᱱᱚᱜᱼᱚ ᱱᱚᱝᱠᱟ ᱞᱮ ᱛᱟᱲᱟᱢ ᱤᱫᱤᱭᱮᱫᱟ ᱟᱲᱮ ᱟᱲᱮ ᱛᱮ᱾ ᱪᱮᱫ ᱡᱚᱢᱟᱵᱚᱱ ᱥᱮ ᱚᱱᱛᱮ ᱵᱚᱱ ᱵᱚᱞᱚᱜᱼᱟ? ᱡᱚᱢ ᱛᱟᱨᱟᱭᱟᱵᱚᱱ ᱡᱟᱦᱟᱱᱟᱜ ᱜᱮ, ᱡᱚ ᱵᱷᱤ, ᱱᱟᱥᱛᱟ ᱠᱚ, ᱪᱮᱫ ᱠᱚ, ᱪᱟᱭ ᱠᱚ᱾ ᱪᱚᱞᱚ, ᱛᱷᱚᱲᱟ ᱜᱟᱱ ᱨᱮᱸᱜᱮᱡ ᱧᱚᱜ ᱠᱮᱫ ᱞᱮᱭᱟ, ᱠᱩᱪ ᱠᱷᱟᱭᱟ ᱡᱟᱭ, ᱪᱟᱭ ᱥᱟᱵ ᱯᱤᱭᱟ ᱡᱟᱭ, ᱥᱮ ᱵᱟᱝ? ᱭᱮᱥ᱾ ᱚᱸᱰᱮ ᱯᱟᱱᱤ ᱯᱩᱨᱤ ᱠᱚ, ᱢᱚᱥᱟᱞᱟ ᱯᱩᱨᱤ ᱠᱚᱞᱮ ᱡᱚᱢ ᱞᱟᱹᱜᱤᱫ᱾ ᱟᱵᱚ ᱥᱮᱭᱟᱜ ᱪᱮᱫ ᱵᱚᱱ ᱡᱚᱢᱟ, ᱢᱚᱥᱞᱟ ᱯᱩᱨᱤ ᱥᱮ ᱪᱮᱫ ᱯᱩᱨᱤ? ᱪᱮᱫ? ᱢᱚᱥᱞᱟ ᱯᱩᱨᱤ᱾ ᱥᱳ ᱯᱷᱟᱭᱱᱟᱞᱤ ᱱᱤᱛᱚᱜ ᱢᱚᱥᱞᱟ ᱯᱩᱨᱤ ᱞᱮ ᱚᱰᱟᱨ ᱠᱟᱫᱟ ᱟᱨ ᱱᱚᱜᱼᱚᱭ ᱦᱮᱡ ᱴᱷᱤᱠ ᱠᱟᱱᱟ᱾ ᱦᱟᱱᱛᱮ ᱨᱮ ᱵᱟᱨ ᱦᱚᱲ ᱢᱮᱱᱟᱜ ᱠᱤᱱᱟ ᱟᱨ ᱚᱱᱛᱮ ᱨᱮ ᱢᱤᱫ ᱦᱚᱲ, ᱟᱨ ᱦᱟᱱᱛᱮ ᱨᱮᱵᱚᱱ ᱧᱮᱞ ᱫᱟᱲᱮᱭᱟᱜᱼᱟ, ᱦᱟᱱᱮ ᱵᱤᱪ ᱢᱮᱱᱟᱜᱼᱟ, ᱵᱤᱪ ᱟᱲᱮ ᱨᱮ ᱚᱱᱠᱟ ᱞᱮ ᱡᱚᱢ ᱡᱚᱝᱟᱜ ᱠᱟᱱᱟᱞᱮ, ᱤᱱᱡᱚᱭ ᱡᱚᱝᱟᱜ ᱠᱟᱱᱟᱞᱮ᱾ ᱱᱤᱛᱚᱜ ᱢᱚᱥᱞᱟ ᱯᱩᱨᱤ ᱡᱚᱢ ᱠᱟᱛᱮ ᱴᱷᱟᱱᱰᱟ ᱞᱮ ᱚᱰᱟᱨ ᱠᱟᱫᱟ, ᱴᱷᱟᱱᱰᱟ ᱞᱮ ᱧᱩᱭ ᱞᱟᱹᱜᱤᱫ᱾ ᱥᱮ ᱯᱷᱟᱱᱰᱤ᱾ ᱱᱤᱛᱚᱜ ᱟᱹᱭᱩᱵ ᱵᱮᱞᱟ ᱨᱮᱭᱟᱜ ᱱᱟᱡᱟᱨᱟ, ᱪᱟᱸᱫᱚᱭ ᱦᱟᱹᱥᱩᱨ ᱮᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱜᱼᱚ ᱱᱚᱝᱠᱟ ᱵᱟᱹᱭ ᱵᱟᱹᱭ ᱛᱮᱠᱚ ᱪᱟᱞᱟᱣ ᱡᱟᱣᱨᱟᱜ ᱠᱟᱱᱟ, ᱟᱞᱮ ᱦᱚᱸ ᱱᱤᱛᱚᱜ ᱞᱮ ᱪᱟᱞᱟᱜ ᱞᱟᱹᱜᱤᱫ᱾ ᱱᱚᱜᱼᱚ ᱱᱚᱝᱠᱟ ᱱᱤᱛᱚᱜ ᱞᱮ ᱢᱚᱰᱦᱟ ᱡᱟᱣᱨᱟᱜ ᱠᱟᱱᱟ ᱟᱞᱮᱭᱟᱜ ᱨᱩᱢ ᱥᱮᱫ ᱥᱮ ᱟᱞᱮᱭᱟᱜ ᱠᱚᱴᱮᱡᱽ ᱥᱮᱫ᱾ ᱟᱨ ᱱᱚᱜᱼᱚ ᱱᱚᱣᱟ ᱫᱚ ᱦᱩᱭᱱᱟ ᱥᱚᱢᱩᱫᱨᱚ ᱵᱤᱪ ᱨᱮᱭᱟᱜ ᱵᱟᱥ ᱥᱴᱮᱱᱰ᱾ ᱛᱮᱦᱮᱧᱚᱜ ᱠᱚᱢ ᱥᱮ ᱠᱚᱢ 5 ᱠᱤᱞᱳᱢᱤᱴᱟᱨ ᱜᱟᱱ ᱞᱮ ᱫᱟᱬᱟ ᱠᱮᱫᱟ ᱱᱚᱣᱟ ᱥᱚᱢᱩᱫᱨᱚ ᱟᱲᱮ ᱟᱲᱮ ᱛᱮ᱾ ᱪᱟᱞᱟᱜ ᱡᱚᱠᱷᱟᱡ ᱫᱚ ᱵᱟᱥ ᱛᱮᱞᱮ ᱪᱟᱞᱟᱣ ᱮᱱᱟ, ᱟᱨ ᱱᱤᱛᱚᱜ ᱞᱮ ᱨᱩᱣᱟᱹᱲ ᱠᱟᱱᱟ ᱱᱚᱣᱟ ᱥᱚᱢᱩᱫᱨᱚ ᱟᱲᱮ ᱟᱲᱮ ᱛᱮ ᱯᱟᱭᱫᱟᱞ᱾ ᱟᱨ ᱴᱷᱤᱠ ᱜᱮᱭᱟ, ᱛᱮᱦᱮᱧ ᱫᱚ ᱱᱚᱜᱼᱚ ᱱᱚᱝᱠᱟ ᱱᱚᱣᱟ ᱟᱲᱮ ᱟᱲᱮ ᱛᱮᱞᱮ ᱫᱟᱬᱟ ᱵᱟᱲᱟ ᱠᱮᱫᱟ, ᱟᱹᱰᱤ ᱞᱮ ᱤᱱᱡᱚᱭ ᱠᱮᱫᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ, ᱟᱨᱦᱚᱸ ᱧᱟᱯᱟᱢ ᱠᱟᱱᱟ ᱫᱟᱨᱟᱭ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱡᱚᱛᱚ ᱠᱚ ᱡᱚᱦᱟᱨ᱾